ᱚᱠᱚᱭ ᱴᱷᱮᱱ ᱪᱟᱞᱟᱣᱱᱟ? ᱟᱨ ᱨᱟᱸᱪᱤ ᱨᱮᱦᱚᱸ ᱟᱢ ᱚᱠᱚᱭ ᱴᱷᱮᱱ ᱪᱟᱞᱟᱣᱱᱟ? ᱫᱷᱳᱱᱤ ᱴᱷᱮᱱ ᱪᱟᱞᱟᱣᱱᱟ᱾ ᱟᱨ ᱪᱮᱫ ᱮ ᱢᱮᱛᱟᱭ ᱠᱟᱱᱟ? ᱫᱷᱳᱱᱤ, ᱱᱮ ᱜᱩᱞᱟᱹ ᱵᱷᱟᱭᱤᱧ ᱮᱢᱟᱢ ᱠᱟᱱᱟ᱾ ᱡᱟᱦᱟᱸᱭ ᱠᱩᱞᱤ ᱢᱮᱭᱟ ᱱᱚᱣᱟ ᱩᱛᱯᱟᱫ ᱨᱮᱭᱟᱜ ᱥᱩᱞᱠ ᱚᱠᱚᱭ ᱦᱟᱛᱟᱣᱟ? ᱛᱚ ᱟᱢ ᱫᱚ ᱪᱮᱫ ᱮᱢ ᱢᱮᱱᱟ? ᱚᱠᱚᱭ ᱦᱟᱛᱟᱣᱟ? ᱚᱱᱟ ᱨᱮᱱ ᱢᱟᱹᱞᱤᱠ, ᱦᱮᱸ ᱥᱮ ᱵᱟᱝ? ᱛᱚ ᱪᱮᱫ ᱮᱢ ᱢᱮᱱᱟ? ᱡᱚᱭᱮᱱᱤᱝ ᱞᱮᱴᱟᱨ ᱦᱮᱡ ᱮᱱ ᱛᱟᱢ ᱠᱷᱟᱡ ᱟᱢ ᱫᱚ ᱟᱹᱰᱤ ᱟᱸᱴᱮᱢ ᱨᱟᱹᱥᱠᱟᱹᱜᱼᱟ, ᱦᱮᱸ ᱥᱮ ᱵᱟᱝ? ᱛᱚ ᱨᱟᱹᱥᱠᱟᱹ ᱛᱮ ᱟᱢ ᱫᱚᱢ ᱫᱚᱱ ᱵᱟᱲᱟᱭᱮᱫᱟ, ᱴᱷᱤᱠ ᱜᱮᱭᱟ? ᱨᱟᱹᱥᱠᱟᱹ ᱛᱮᱢ ᱫᱚᱱ ᱵᱟᱲᱟᱭᱮᱫᱟ᱾ ᱡᱟᱦᱟᱸᱭ ᱦᱚᱲ ᱠᱮᱱᱥᱟᱨ ᱵᱤᱢᱟᱨᱤ ᱧᱟᱢ ᱠᱟᱭ ᱠᱷᱟᱡ, ᱛᱚ ᱩᱱᱤ ᱫᱚ ᱪᱮᱫ ᱪᱤᱠᱟᱹᱭᱟ? ᱨᱟᱱᱮ ᱡᱚᱢᱟ, ᱦᱮᱸ ᱥᱮ ᱵᱟᱝ? ᱡᱟᱦᱟᱸᱭ ᱦᱚᱲ ᱠᱮᱱᱥᱟᱨ ᱧᱟᱢᱮ ᱠᱷᱟᱡ, ᱩᱱᱤ ᱫᱚ ᱪᱮᱫ ᱪᱤᱠᱟᱹᱭᱟ? ᱨᱟᱱᱮ ᱡᱚᱢᱟ, ᱦᱮᱸ ᱥᱮ ᱵᱟᱝ? ᱨᱟᱱ᱾ ᱡᱚᱛᱚ ᱠᱚ ᱡᱚᱦᱟᱨ, ᱟᱯᱮ ᱥᱟᱱᱟᱢ ᱠᱚ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮᱫᱚ ᱱᱟᱦᱟᱜ ᱯᱷᱮᱵᱽᱨᱩᱣᱟᱨᱤ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱱᱤᱢᱳᱱᱤᱠ ᱢᱮᱛᱷᱚᱰ ᱛᱮᱜᱮ ᱱᱟᱦᱟᱜ ᱵᱚᱱ ᱪᱮᱫᱟ᱾ ᱛᱚ ᱥᱟᱭᱤᱰ ᱨᱮᱵᱚᱱ ᱧᱮᱞ ᱮᱫᱟ ᱱᱚᱰᱮ word to digit conversion code᱾ ᱛᱚ ᱡᱟᱱᱩᱣᱟᱨᱤ ᱢᱟᱹᱦᱱᱟᱹ ᱨᱮᱭᱟᱜ ᱤᱢᱯᱚᱨᱴᱮᱱᱴ ᱫᱤᱵᱚᱥ ᱨᱮᱦᱚᱸ ᱚᱠᱟᱧ ᱵᱷᱤᱰᱤᱭᱳᱧ ᱵᱮᱱᱟᱣ ᱠᱟᱫᱟ, ᱛᱚ ᱚᱱᱟ ᱫᱚ ᱱᱚᱣᱟ ᱫᱚ ᱵᱟᱹᱧ ᱚᱞ ᱠᱟᱫ ᱛᱟᱦᱮᱸ ᱥᱮ ᱵᱟᱹᱧ ᱞᱟᱹᱭ ᱠᱟᱜ ᱵᱚᱱ ᱛᱟᱦᱮᱸᱜᱼᱟ᱾ ᱛᱚ ᱱᱚᱰᱮ ᱫᱚ ᱥᱚᱨᱴᱠᱟᱴ ᱛᱤᱧ ᱚᱞ ᱠᱟᱫᱟ, ᱡᱟᱭᱜᱟ ᱵᱟᱹᱱᱩᱜ ᱤᱭᱟᱹᱛᱮ, word to digit conversion code᱾ ᱛᱚ ᱚᱱᱟ ᱫᱚ ᱱᱚᱣᱟ ᱞᱮᱠᱟ ᱦᱩᱭᱱᱟ, 1 ᱨᱮᱭᱟᱜ ᱫᱚ ᱠᱟᱱᱟ T ᱟᱨ D, 2 ᱨᱮᱭᱟᱜ ᱫᱚ ᱠᱟᱱᱟ N, 3 ᱨᱮᱭᱟᱜ ᱫᱚ ᱠᱟᱱᱟ M, 4 ᱨᱮᱭᱟᱜ ᱫᱚ ᱠᱟᱱᱟ R, 5 ᱨᱮᱭᱟᱜ ᱫᱚ ᱠᱟᱱᱟ L, 6 ᱨᱮᱭᱟᱜ ᱫᱚ ᱠᱟᱱᱟ G, J, CH, SH, 7 ᱨᱮᱭᱟᱜ ᱫᱚ ᱠᱟᱱᱟ K ᱟᱨ C, 8 ᱨᱮᱭᱟᱜ ᱫᱚ ᱠᱟᱱᱟ V ᱟᱨ F, 9 ᱨᱮᱭᱟᱜ ᱫᱚ ᱠᱟᱱᱟ P ᱟᱨ B, ᱟᱨ 0 ᱨᱮᱭᱟᱜ ᱫᱚ ᱠᱟᱱᱟ Z ᱟᱨ S᱾ ᱟᱨ ᱱᱚᱣᱟ ᱠᱚ ᱪᱷᱟᱰᱟ ᱛᱤᱱᱟᱹᱜ ᱵᱟᱫ ᱵᱟᱹᱠᱤ ᱢᱮᱱᱟᱜᱼᱟ, ᱡᱮᱭᱥᱮ ᱵᱷᱚᱭᱮᱞ, ᱱᱚᱣᱟ ᱱᱚᱰᱮ ᱢᱟ ᱡᱚᱛᱚ ᱢᱟ ᱵᱟᱹᱱᱩᱜᱼᱟ᱾ ᱛᱚ ᱱᱚᱣᱟ ᱨᱮ ᱪᱮᱫ ᱪᱮᱫ ᱠᱚ ᱵᱟᱹᱱᱩᱜᱼᱟ? ᱵᱷᱚᱭᱮᱞ ᱵᱟᱹᱱᱩᱜᱼᱟ, H ᱵᱟᱹᱱᱩᱜᱼᱟ, Q, V, W, X, Y, ᱱᱚᱣᱟ ᱠᱚᱫᱚ ᱵᱟᱹᱱᱩᱜᱼᱟ᱾ ᱛᱚ ᱱᱚᱣᱟ ᱫᱚ ᱱᱤᱢᱳᱱᱤᱠ ᱴᱨᱤᱠ ᱠᱟᱱᱟ, ᱢᱤᱫᱴᱮᱡ word to digit conversion code ᱠᱟᱱᱟ᱾ ᱟᱨ ᱱᱚᱣᱟ ᱫᱚ ᱚᱠᱟ ᱞᱮᱠᱟ ᱵᱚᱱ ᱭᱟᱫᱟ ᱱᱟᱦᱟᱜ, ᱚᱱᱟ ᱫᱚ ᱱᱚᱣᱟ ᱨᱮᱫᱚ ᱵᱟᱹᱧ ᱞᱟᱹᱭ ᱵᱚᱱᱟ, ᱚᱱᱟ ᱫᱚ ᱜᱩᱱ ᱥᱩᱛᱨᱚ ᱨᱮᱭᱟᱜ ᱯᱟᱨᱴ 1 ᱥᱮ ᱯᱟᱨᱴ 2 ᱵᱷᱤᱰᱤᱭᱳ ᱨᱮ ᱢᱮᱱᱟᱜᱼᱟ, ᱚᱱᱟ ᱨᱮ ᱢᱚᱡᱽ ᱛᱮᱧ ᱞᱟᱹᱭ ᱠᱟᱜ ᱵᱚᱱᱟ᱾ ᱛᱚ ᱚᱱᱟ ᱨᱮ ᱱᱟᱦᱟᱜ ᱥᱮᱱ ᱠᱟᱛᱮ ᱧᱮᱞ ᱛᱟᱵᱚᱱ ᱯᱮ᱾ ᱛᱚ ᱱᱚᱣᱟ ᱨᱮ ᱱᱚᱣᱟ ᱵᱷᱚᱭᱮᱞ ᱟᱨ H, Q, W ᱱᱚᱣᱟ ᱠᱚ ᱵᱟᱹᱱᱩᱜᱼᱟ᱾ ᱛᱚ ᱱᱚᱣᱟ ᱫᱚ ᱡᱟᱦᱟᱱᱟᱜ ᱨᱮᱜᱮ ᱱᱟᱦᱟᱜ ᱧᱟᱢᱚᱜ ᱠᱷᱟᱡ ᱱᱚᱣᱟ ᱫᱚ ᱠᱟᱴᱟᱜᱼᱟ ᱱᱟᱦᱟᱜ, ᱴᱷᱤᱠ ᱜᱮᱭᱟ? ᱞᱟᱦᱟ ᱥᱮᱫ ᱤᱧ ᱞᱟᱹᱭ ᱵᱚᱱᱟ, ᱥᱮ ᱚᱱᱟ ᱱᱚᱣᱟ ᱠᱚ ᱵᱟᱵᱚᱫ ᱛᱮᱫᱚ ᱢᱚᱡᱽ ᱛᱮᱫᱚ ᱜᱩᱱ ᱥᱩᱛᱨᱚ ᱯᱟᱨᱴ 1 ᱥᱮ ᱯᱟᱨᱴ 2 ᱵᱷᱤᱰᱤᱭᱳ ᱨᱮᱧ ᱞᱟᱹᱭ ᱠᱟᱜ ᱵᱚᱱᱟ᱾ ᱛᱚ ᱚᱱᱟ ᱨᱮ ᱱᱟᱦᱟᱜ ᱧᱮᱞ ᱛᱟᱵᱚᱱ ᱯᱮ᱾ ᱛᱚ ᱚᱱᱠᱟ ᱜᱮ ᱱᱚᱰᱮ ᱯᱷᱮᱵᱽᱨᱩᱣᱟᱨᱤ ᱢᱟᱹᱦᱱᱟᱹ ᱫᱚ ᱫᱚᱥᱨᱟ ᱢᱟᱹᱦᱱᱟᱹ ᱠᱟᱱᱟ, ᱟᱨ ᱫᱚᱥᱨᱟ 2 ᱨᱮᱭᱟᱜ ᱠᱳᱰ ᱫᱚ ᱠᱟᱱᱟ N᱾ ᱛᱚ ᱱᱚᱰᱮ N ᱤᱧ ᱚᱞ ᱠᱟᱫᱟ᱾ ᱛᱚ ᱢᱩᱪᱟᱹᱫ ᱨᱮ ᱡᱩᱫᱤ N ᱧᱟᱢᱚᱜ ᱠᱷᱟᱡ ᱛᱚᱵᱮ ᱵᱚᱱ ᱵᱩᱡᱷᱟᱹᱣᱟ ᱚᱱᱟ ᱫᱚ ᱯᱷᱮᱵᱽᱨᱩᱣᱟᱨᱤ ᱢᱟᱹᱦᱱᱟᱹ ᱠᱟᱱᱟ, ᱴᱷᱤᱠ ᱜᱮᱭᱟ? ᱛᱚ ᱵᱷᱤᱰᱤᱭᱳ ᱮᱦᱚᱵ ᱞᱟᱦᱟ ᱨᱮ ᱡᱟᱦᱟᱸᱭ ᱪᱮᱱᱮᱞ ᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱯᱮ, ᱞᱟᱭᱤᱠ, ᱥᱮᱭᱟᱨ ᱛᱟᱵᱚᱱ ᱯᱮ᱾ ᱛᱚ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱡᱚᱛᱚ ᱠᱷᱚᱱ ᱞᱟᱦᱟ ᱨᱮᱫᱚ ᱵᱚᱱ ᱪᱮᱫᱟ ᱰᱟᱠ ᱡᱤᱵᱚᱱ ᱵᱤᱢᱟ ᱫᱤᱵᱚᱥ᱾ ᱛᱚ ᱱᱚᱣᱟ ᱫᱚ ᱚᱠᱟ ᱞᱮᱠᱟ ᱵᱚᱱ ᱪᱮᱫᱟ? ᱡᱚᱛᱚ ᱟᱵᱚ ᱫᱚ ᱱᱚᱣᱟ ᱰᱟᱠ, ᱱᱚᱣᱟ ᱥᱟᱵ ᱵᱚᱱ ᱥᱟᱵᱟ᱾ ᱰᱟᱠᱜᱷᱚᱨ ᱡᱚᱛᱚ ᱦᱚᱲ ᱵᱚᱱ ᱵᱟᱲᱟᱭ ᱜᱮᱭᱟ, ᱦᱮᱸ ᱥᱮ ᱵᱟᱝ? ᱛᱚ ᱰᱟᱠᱜᱷᱚᱨ ᱠᱷᱚᱱ ᱢᱤᱫᱴᱮᱱ ᱟᱢ ᱵᱟᱠᱷᱨᱟ ᱡᱚᱭᱮᱱᱤᱝ ᱞᱮᱴᱟᱨ ᱦᱮᱡ ᱮᱱ ᱛᱟᱢᱟ᱾ ᱪᱮᱫ ᱞᱮᱴᱟᱨ? ᱡᱚᱭᱮᱱᱤᱝ ᱞᱮᱴᱟᱨ᱾ ᱱᱚᱠᱨᱤ ᱞᱟᱜᱟᱣ ᱮᱱ ᱛᱟᱢᱟ, ᱡᱚᱭᱮᱱᱤᱝ ᱞᱮᱴᱟᱨ ᱦᱮᱡ ᱮᱱ ᱛᱟᱢᱟ᱾ ᱛᱚ ᱡᱚᱭᱮᱱᱤᱝ ᱞᱮᱴᱟᱨ ᱦᱮᱡ ᱮᱱ ᱛᱟᱢ ᱠᱷᱟᱡ ᱟᱢ ᱫᱚ ᱟᱹᱰᱤ ᱟᱸᱴᱮᱢ ᱨᱟᱹᱥᱠᱟᱹᱜᱼᱟ, ᱦᱮᱸ ᱥᱮ ᱵᱟᱝ? ᱛᱚ ᱨᱟᱹᱥᱠᱟᱹ ᱛᱮ ᱟᱢ ᱫᱚᱢ ᱫᱚᱱ ᱵᱟᱲᱟᱭᱮᱫᱟ, ᱴᱷᱤᱠ ᱜᱮᱭᱟ? ᱨᱟᱹᱥᱠᱟᱹ ᱛᱮᱢ ᱫᱚᱱ ᱵᱟᱲᱟᱭᱮᱫᱟ᱾ ᱫᱚᱱ ᱵᱟᱲᱟᱭᱮᱫᱟ᱾ ᱛᱚ ᱰᱤ ᱨᱮᱭᱟᱜ 1 ᱠᱟᱱᱟ, ᱰᱤ ᱨᱮᱭᱟᱜ 1 ᱠᱟᱱᱟ, ᱰᱤ ᱨᱮᱭᱟᱜ 1 ᱠᱟᱱᱟ, ᱳ ᱵᱷᱚᱭᱮᱞ ᱠᱟᱱᱟ, ᱱᱚᱣᱟ ᱠᱟᱴᱟᱜᱼᱟ, ᱟᱨ ᱮᱱ ᱨᱮᱭᱟᱜ 2 ᱠᱟᱱᱟ, ᱮᱱ ᱨᱮᱭᱟᱜ 2 ᱠᱟᱱᱟ᱾ ᱛᱚ ᱱᱚᱰᱮ ᱯᱷᱮᱵᱽᱨᱩᱣᱟᱨᱤ ᱢᱟᱹᱦᱱᱟᱹ ᱫᱚᱥᱨᱟ ᱢᱟᱹᱦᱱᱟᱹ ᱠᱟᱱᱟ, ᱟᱨ ᱱᱚᱣᱟ ᱨᱮᱭᱟᱜ ᱮᱱ ᱱᱚᱣᱟ ᱠᱟᱱᱟ᱾ ᱛᱚ ᱞᱟᱥᱴ ᱨᱮ ᱡᱩᱫᱤ 2 ᱧᱟᱢᱚᱜ ᱠᱷᱟᱡ ᱥᱮ ᱮᱱ ᱧᱟᱢᱚᱜ ᱠᱷᱟᱡ, ᱛᱚ ᱚᱱᱟ ᱫᱚ ᱢᱟᱱᱛᱷ ᱨᱮᱭᱟᱜ ᱤᱭᱟᱹ ᱠᱟᱱᱟ᱾ ᱛᱚ ᱱᱚᱰᱮ ᱵᱚᱱ ᱵᱷᱮᱜᱟᱨᱟ᱾ 1 ᱯᱷᱮᱵᱽᱨᱩᱣᱟᱨᱤ ᱫᱚᱥᱨᱟ ᱢᱟᱹᱦᱱᱟᱹ ᱫᱚ ᱰᱟᱠ ᱡᱤᱵᱚᱱ ᱵᱤᱢᱟ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱵᱤᱥᱣ ᱠᱮᱱᱥᱟᱨ ᱫᱤᱵᱚᱥ᱾ ᱛᱚ ᱠᱮᱱᱥᱟᱨ ᱡᱚᱛᱚ ᱦᱚᱲ ᱵᱚᱱ ᱵᱟᱲᱟᱭ ᱜᱮᱭᱟ, ᱢᱤᱫᱴᱮᱡ ᱵᱤᱢᱟᱨᱤ ᱠᱟᱱᱟ, ᱨᱳᱜᱽ ᱠᱟᱱᱟ, ᱠᱟᱨᱚᱱ ᱨᱳᱜᱽ ᱠᱟᱱᱟ᱾ ᱛᱚ ᱡᱟᱦᱟᱸᱭ ᱦᱚᱲ ᱠᱮᱱᱥᱟᱨ ᱵᱤᱢᱟᱨᱤ ᱧᱟᱢ ᱠᱟᱭ ᱠᱷᱟᱡ, ᱛᱚ ᱩᱱᱤ ᱫᱚ ᱪᱮᱫ ᱪᱤᱠᱟᱹᱭᱟ? ᱨᱟᱱᱮ ᱡᱚᱢᱟ, ᱦᱮᱸ ᱥᱮ ᱵᱟᱝ? ᱡᱟᱦᱟᱸᱭ ᱦᱚᱲ ᱠᱮᱱᱥᱟᱨ ᱧᱟᱢᱮ ᱠᱷᱟᱡ, ᱩᱱᱤ ᱫᱚ ᱪᱮᱫ ᱪᱤᱠᱟᱹᱭᱟ? ᱨᱟᱱᱮ ᱡᱚᱢᱟ, ᱦᱮᱸ ᱥᱮ ᱵᱟᱝ? ᱨᱟᱱᱮ ᱡᱚᱢᱟ᱾ ᱛᱚ ᱱᱚᱰᱮ ᱵᱷᱚᱭᱮᱞ ᱠᱟᱱᱟ, ᱱᱚᱣᱟ ᱠᱟᱴᱟᱜᱼᱟ, ᱟᱨ ᱨᱮᱭᱟᱜ 4 ᱠᱟᱱᱟ, ᱚᱸᱰᱮ ᱟᱨ ᱨᱮᱭᱟᱜ 4 ᱠᱟᱱᱟ, 4 ᱤᱧ ᱚᱞ ᱠᱮᱫᱟ᱾ ᱟᱨ ᱮᱱ ᱨᱮᱭᱟᱜ 2, ᱮᱱ ᱨᱮᱭᱟᱜ 2᱾ ᱛᱚ ᱱᱚᱣᱟ ᱢᱟ ᱢᱟᱱᱛᱷ ᱨᱮᱭᱟᱜ ᱠᱳᱰ ᱠᱟᱱᱟ᱾ ᱛᱚ ᱪौथा ᱢᱟᱹᱦᱱᱟᱹ, 4 ᱛᱟᱹᱨᱤᱠᱷ ᱫᱩᱥᱨᱟ ᱢᱟᱹᱦᱱᱟᱹ, ᱢᱚᱛᱞᱚᱵ 4 ᱛᱟᱹᱨᱤᱠᱷ ᱯᱷᱮᱵᱽᱨᱩᱣᱟᱨᱤ ᱢᱟᱹᱦᱱᱟᱹ ᱵᱤᱥᱣ ᱠᱮᱱᱥᱟᱨ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱠᱟᱥᱢᱤᱨ ᱫᱤᱵᱚᱥ, ᱠᱟᱥᱢᱤᱨ᱾ ᱛᱚ ᱱᱚᱣᱟ ᱫᱚ ᱱᱚᱝᱠᱟ ᱵᱚᱱ ᱪᱮᱫᱟ, ᱢᱟᱱ ᱞᱤᱭᱟ ᱟᱢᱨᱮᱱ ᱢᱤᱫᱴᱮᱡ ᱜᱟᱛᱮ ᱠᱚᱲᱟ ᱥᱮ ᱜᱟᱛᱮ ᱠᱩᱲᱤ ᱠᱟᱥᱢᱤᱨ ᱛᱮ ᱪᱟᱞᱟᱣᱱᱟ, ᱟᱨ ᱛᱷᱚᱲᱟ ᱫᱤᱱ ᱵᱟᱫ ᱜᱮ, ᱵᱟᱨ ᱯᱮ ᱫᱤᱱ ᱵᱟᱫ ᱜᱮ ᱟᱨᱦᱚᱸᱭ ᱨᱩᱣᱟᱹᱲ ᱮᱱᱟ᱾ ᱛᱚ ᱟᱢ ᱫᱚᱢ ᱠᱩᱞᱤ ᱠᱮᱫᱮᱭᱟ, ᱦᱮᱸᱫᱟᱭᱟ ᱥᱮ ᱦᱮᱸᱫᱟᱱᱟ, ᱟᱨ ᱪᱮᱫ ᱞᱟᱹᱜᱤᱫ ᱠᱟᱥᱢᱤᱨ ᱛᱮᱫᱚᱢ ᱪᱟᱞᱟᱣ ᱞᱮᱱᱟ? ᱠᱟᱹᱢᱤ ᱞᱟᱹᱜᱤᱫ ᱥᱮ ᱯᱚᱭᱥᱟ ᱠᱟᱢᱟᱣ ᱞᱟᱹᱜᱤᱫ ᱥᱮ ᱪᱮᱫ ᱞᱟᱹᱜᱤᱫ? ᱟᱫᱚ ᱩᱱᱤ ᱫᱚ ᱪᱮᱫ ᱮ ᱞᱟᱹᱭᱟᱫ ᱢᱮᱭᱟ? ᱚᱸᱰᱮ ᱫᱚ ᱤᱧ ᱫᱚ ᱞᱤᱱ ᱚᱪᱚᱜ ᱞᱟᱹᱜᱤᱫ ᱤᱧ ᱪᱟᱞᱟᱣ ᱞᱮᱱᱟ᱾ ᱪᱮᱫ ᱞᱟᱹᱜᱤᱫ? ᱞᱤᱱ ᱚᱪᱚᱜ ᱞᱟᱹᱜᱤᱫ᱾ ᱞᱤᱱ ᱚᱪᱚᱜ ᱞᱟᱹᱜᱤᱫ ᱪᱟᱞᱟᱣ ᱞᱮᱱᱟ, ᱞᱤᱱ ᱚᱪᱚᱜ ᱞᱟᱹᱜᱤᱫ᱾ ᱛᱚ ᱱᱚᱣᱟ ᱟᱭ ᱠᱟᱴᱟᱜᱼᱟ, ᱮᱞ ᱨᱮᱭᱟᱜ ᱪᱮᱫ ᱠᱟᱱᱟ? ᱮᱞ 5, ᱮᱞ ᱨᱮᱭᱟᱜ 5 ᱠᱟᱱᱟ, ᱟᱨ ᱮᱱ ᱨᱮᱭᱟᱜ ᱢᱟ 2 ᱠᱟᱱᱟ᱾ ᱛᱚ 5 ᱛᱟᱹᱨᱤᱠᱷ ᱫᱩᱥᱨᱟ ᱢᱟᱹᱦᱱᱟᱹ ᱠᱟᱥᱢᱤᱨ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱵᱤᱥᱣ ᱵᱤᱢᱟᱨ ᱫᱤᱵᱚᱥ, ᱵᱤᱢᱟᱨ᱾ ᱛᱚ ᱱᱚᱰᱮ ᱫᱚ ᱧᱮᱞ ᱢᱮ, ᱦᱤᱱᱫᱤ ᱛᱮᱠᱚ ᱢᱮᱱᱟ, "बीमार लोगों का दिल टूटना नहीं चाहिए", ᱦᱮᱸ ᱥᱮ ᱵᱟᱝ? ᱢᱤᱫᱴᱮᱡ ᱚᱱᱠᱟ ᱠᱟᱦᱟᱣᱟᱛ ᱢᱮᱱᱟᱜᱼᱟ, "बीमार लोगों का दिल टूटना नहीं चाहिए"᱾ ᱩᱱᱠᱩ ᱫᱚ ᱦᱟᱢᱮᱥᱟ ᱦᱤᱢᱢᱚᱛ ᱮᱢᱟᱣ ᱠᱚ ᱡᱟᱹᱨᱩᱲᱟ᱾ ᱩᱥᱠᱟ, ᱵᱚᱞᱮ ᱚᱱᱠᱟᱱ ᱠᱟᱛᱷᱟ, ᱚᱱᱠᱟᱱ ᱜᱟᱞᱢᱟᱨᱟᱣ ᱥᱮ ᱚᱱᱠᱟᱱ ᱠᱟᱛᱷᱟ ᱟᱞᱚᱢ ᱨᱚᱲᱟ ᱡᱮᱢᱚᱱ ᱩᱱᱤᱭᱟᱜ ᱢᱚᱱᱮ ᱨᱟᱹᱯᱩᱫᱚᱜ ᱛᱟᱭ᱾ "बीमार लोगों का दिल टूटना नहीं चाहिए", टूटना, टूटना। ᱛᱚ ᱱᱚᱰᱮ ᱵᱷᱚᱭᱮᱞ ᱵᱚᱱ ᱠᱟᱴᱟᱣᱟ, ᱤᱭᱩ, ᱱᱚᱣᱟ ᱠᱟᱴᱟᱜᱼᱟ, ᱵᱷᱚᱭᱮᱞ ᱠᱟᱱᱟ, ᱱᱚᱣᱟ ᱠᱟᱴᱟᱜᱼᱟ᱾ ᱴᱤ ᱨᱮᱭᱟᱜ 1 ᱠᱟᱱᱟ, 1, ᱴᱤ ᱨᱮᱭᱟᱜ ᱦᱚᱸ 1 ᱠᱟᱱᱟ, ᱟᱨ ᱱᱚᱰᱮ ᱮᱱ ᱢᱮᱱᱟᱜᱼᱟ 2᱾ ᱛᱚ ᱱᱚᱣᱟ ᱢᱟ ᱢᱟᱱᱛᱷ ᱨᱮᱭᱟᱜ, ᱢᱟᱹᱦᱱᱟᱹ ᱨᱮᱭᱟᱜ ᱠᱳᱰ ᱠᱟᱱᱟ᱾ ᱛᱚ ᱱᱚᱰᱮ 11 ᱛᱟᱹᱨᱤᱠᱷ ᱫᱩᱥᱨᱟ ᱢᱟᱹᱦᱱᱟᱹ ᱵᱤᱥᱣ ᱵᱤᱢᱟᱨ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱜᱩᱞᱟᱵ ᱫᱤᱵᱚᱥ, ᱜᱩᱞᱟᱵ᱾ ᱛᱚ ᱱᱚᱣᱟ ᱫᱚ ᱱᱚᱝᱠᱟ ᱵᱚᱱ ᱪᱮᱫᱟ, ᱢᱤᱫᱴᱮᱱ ᱜᱩᱞᱟᱵ ᱵᱟᱦᱟ ᱥᱟᱵ ᱠᱟᱛᱮ ᱟᱢ ᱨᱟᱸᱪᱤᱢ ᱪᱟᱞᱟᱣᱱᱟ᱾ ᱚᱠᱟᱢ ᱪᱟᱞᱟᱣᱱᱟ? ᱨᱟᱸᱪᱤ᱾ ᱟᱨ ᱨᱟᱸᱪᱤ ᱪᱟᱞᱟᱣ ᱠᱟᱛᱮ ᱚᱠᱚᱭ ᱴᱷᱮᱱ ᱮᱢ ᱪᱟᱞᱟᱣᱱᱟ? ᱟᱨ ᱨᱟᱸᱪᱤ ᱨᱮᱦᱚᱸ ᱟᱢ ᱚᱠᱚᱭ ᱴᱷᱮᱱ ᱮᱢ ᱪᱟᱞᱟᱣᱱᱟ? ᱫᱷᱳᱱᱤ ᱴᱷᱮᱱ ᱮᱢ ᱪᱟᱞᱟᱣᱱᱟ᱾ ᱟᱨ ᱪᱮᱫ ᱮᱢ ᱢᱮᱛᱟᱭ ᱠᱟᱱᱟ? ᱫᱷᱳᱱᱤ, ᱱᱮ ᱜᱩᱞᱟᱵ ᱵᱟᱦᱟᱧ ᱮᱢᱟᱢ ᱠᱟᱱᱟ᱾ ᱫᱷᱳᱱᱤ, ᱱᱮ, ᱫᱷᱳᱱᱤ, ᱫᱷᱳᱱᱤ, ᱱᱮ ᱜᱩᱞᱟᱵ ᱵᱟᱦᱟᱧ ᱮᱢᱟᱢ ᱠᱟᱱᱟ᱾ ᱪᱮᱫ ᱮᱢ ᱢᱮᱛᱟ ᱫᱮᱭᱟ? ᱫᱷᱳᱱᱤ, ᱱᱮ ᱜᱩᱞᱟᱵ ᱵᱟᱦᱟᱧ ᱮᱢᱟᱢ ᱠᱟᱱᱟ᱾ ᱛᱚ D ᱨᱮᱭᱟᱜ 1 ᱠᱟᱱᱟ, H ᱨᱮᱭᱟᱜ ᱡᱟᱦᱟᱱ ᱠᱳᱰ ᱵᱟᱹᱱᱩᱜᱼᱟ, ᱱᱚᱣᱟ word to digit conversion code ᱵᱟᱹᱱᱩᱜᱼᱟ᱾ ᱛᱚ A ᱵᱚᱱ ᱠᱟᱴᱟᱣᱟ, O ᱦᱚᱸ ᱵᱷᱚᱭᱮᱞ ᱠᱟᱱᱟ ᱠᱟᱴᱟᱜᱼᱟ, I ᱵᱷᱚᱭᱮᱞ ᱠᱟᱱᱟ ᱠᱟᱴᱟᱜᱼᱟ, E ᱦᱚᱸ ᱵᱷᱚᱭᱮᱞ ᱠᱟᱱᱟ ᱠᱟᱴᱟᱜᱼᱟ᱾ ᱛᱚ N ᱨᱮᱭᱟᱜ 2 ᱠᱟᱱᱟ, ᱟᱨ ᱱᱚᱰᱮ N ᱨᱮᱭᱟᱜ ᱟᱨᱦᱚᱸ 2 ᱠᱟᱱᱟ᱾ ᱛᱚ 12 ᱛᱟᱹᱨᱤᱠᱷ ᱫᱩᱥᱨᱟ ᱢᱟᱹᱦᱱᱟᱹ ᱜᱳᱞᱟᱯ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱥᱚᱨᱳᱡᱤᱱᱤ ᱱᱟᱭᱰᱩ ᱫᱤᱵᱚᱥ᱾ ᱥᱚᱨᱳᱡᱤᱱᱤ, ᱱᱚᱰᱮ ᱢᱤᱫᱴᱮᱱ ᱠᱩᱲᱤ ᱦᱚᱲᱟᱜ ᱧᱩᱛᱩᱢ ᱠᱟᱱᱟ ᱥᱚᱨᱳᱡᱤᱱᱤ᱾ ᱥᱚᱨᱳᱡᱤᱱᱤ ᱱᱟᱭᱰᱩ, ᱡᱟᱦᱟᱸᱭ ᱡᱩᱫᱤ, ᱱᱩᱭ ᱢᱟ ᱡᱚᱛᱚ ᱦᱚᱲ ᱵᱚᱱ ᱵᱟᱲᱟᱭ ᱜᱮᱭᱟ ᱥᱚᱨᱳᱡᱤᱱᱤ ᱱᱟᱭᱰᱩ ᱚᱠᱚᱭ ᱛᱟᱦᱮᱸ ᱠᱟᱱᱟ, ᱢᱮᱱᱠᱷᱟᱱ ᱱᱚᱰᱮ ᱫᱚ ᱥᱚᱨᱳᱡᱤᱱᱤ ᱱᱟᱭᱰᱩ, ᱥᱚᱨᱳᱡᱤᱱᱤ ᱧᱩᱛᱩᱢ ᱢᱤᱫᱴᱮᱱ ᱠᱩᱲᱤ ᱛᱟᱦᱮᱸ ᱠᱟᱱᱟ, ᱚᱱᱠᱟ ᱵᱚᱱ ᱵᱩᱡᱷᱟᱹᱣᱟ᱾ ᱛᱚ ᱥᱚᱨᱳᱡᱤᱱᱤ ᱧᱩᱛᱩᱢᱟᱱ ᱢᱤᱫᱴᱮᱱ ᱠᱩᱲᱤ ᱠᱟᱱᱟᱭ ᱟᱨ ᱩᱱᱤ ᱫᱚ ᱟᱢᱨᱮᱱ ᱜᱟᱛᱮ ᱠᱩᱲᱤ ᱠᱟᱱᱟᱭ, ᱴᱷᱤᱠ ᱜᱮᱭᱟ᱾ ᱛᱚ ᱩᱱᱤ ᱴᱷᱮᱱ ᱟᱢ ᱢᱤᱫ ᱫᱤᱱᱮᱢ ᱪᱟᱞᱟᱜ ᱠᱟᱱᱟ, ᱵᱟᱨ ᱯᱮ ᱦᱚᱲ, ᱯᱮᱭᱟ ᱯᱩᱱᱭᱟ ᱠᱩᱲᱤ ᱦᱚᱲ ᱵᱚᱞᱮ ᱠᱚ ᱪᱟᱞᱟᱜ ᱠᱟᱱᱟ ᱠᱚ᱾ ᱛᱚ ᱯᱮᱭᱟ ᱯᱩᱱᱭᱟ ᱠᱩᱲᱤ ᱠᱚ ᱪᱟᱞᱟᱜ ᱠᱟᱱᱟ ᱥᱚᱨᱳᱡᱤᱱᱤ ᱛᱟᱠᱚ ᱟᱛᱳ᱾ ᱛᱚ ᱩᱱᱠᱩ ᱟᱛᱳ ᱫᱚ ᱠᱷᱟᱹᱞᱤ ᱠᱚ ᱵᱟᱰᱟᱭᱟ ᱱᱚᱛᱮ ᱨᱮ ᱢᱮᱱᱟᱜᱼᱟ, ᱢᱮᱱᱠᱷᱟᱱ ᱩᱱᱠᱩ ᱚᱲᱟᱜ ᱥᱮ ᱩᱱᱠᱩ ᱟᱛᱳ ᱫᱚ ᱵᱟᱠᱚ ᱧᱮᱞ ᱟᱠᱟᱫᱟ᱾ ᱟᱫᱚ ᱠᱚ ᱪᱟᱞᱟᱜ ᱠᱟᱱᱟ ᱠᱚ, ᱥᱮᱸᱫᱽᱨᱟ ᱵᱟᱲᱟᱭ ᱫᱟᱠᱚ ᱚᱠᱟ ᱥᱮᱫ ᱛᱟᱠᱚ ᱩᱱᱠᱩ ᱟᱛᱳ, ᱚᱱᱠᱟ ᱵᱚᱞᱮ᱾ ᱛᱚ ᱢᱤᱫᱴᱮᱡ ᱠᱩᱲᱤ ᱜᱤᱫᱽᱨᱟᱹ ᱫᱚ ᱟᱪᱟᱱᱚᱠ ᱮ ᱧᱮᱞ ᱧᱟᱢ ᱠᱮᱫᱟ, ᱟᱛᱳ ᱢᱟᱱᱟ ᱦᱟᱱᱮ, ᱟᱛᱳ ᱢᱟᱱᱟ ᱦᱟᱱᱮ᱾ ᱪᱮᱫ ᱮ ᱢᱮᱱ ᱠᱮᱫᱟ? ᱟᱛᱳ ᱢᱟᱱᱟ ᱦᱟᱱᱮ, ᱟᱛᱳ ᱢᱟᱱᱟ ᱦᱟᱱᱮ, ᱦᱟᱱᱛᱮ ᱨᱮᱵᱚᱱ ᱵᱟᱹᱜᱤ ᱦᱚᱴᱚᱣᱟᱜ ᱠᱟᱱ᱾ ᱪᱮᱫ ᱮ ᱢᱮᱱ ᱠᱮᱫᱟ? ᱟᱛᱳ ᱢᱟᱱᱟ ᱦᱟᱱᱮ, ᱟᱛᱳ ᱢᱟ, ᱟᱛᱳ ᱢᱟ ᱱᱟ, ᱦᱮᱸ ᱥᱮ ᱵᱟᱝ? ᱟᱛᱳ ᱢᱟᱱᱟ ᱦᱟᱱᱮ, ᱦᱟᱱᱮ ᱦᱟᱱᱛᱮ ᱵᱚᱱ ᱵᱟᱹᱜᱤ ᱦᱚᱴᱚᱣᱟᱜ ᱠᱟᱱ᱾ ᱛᱚ ᱵᱷᱚᱭᱮᱞ ᱵᱚᱱ ᱠᱟᱴᱟᱣᱟ, ᱵᱷᱚᱭᱮᱞ ᱥᱟᱱᱟᱢ ᱠᱟᱴᱟᱣᱱᱟ᱾ T ᱨᱮᱭᱟᱜ 1 ᱠᱟᱱᱟ, M ᱨᱮᱭᱟᱜ 3 ᱠᱟᱱᱟ ᱟᱨ N ᱨᱮᱭᱟᱜ 2 ᱠᱟᱱᱟ᱾ ᱛᱚ 13 ᱛᱟᱹᱨᱤᱠᱷ ᱫᱩᱥᱨᱟ ᱢᱟᱹᱦᱱᱟᱹ ᱥᱚᱨᱳᱡᱤᱱᱤ ᱱᱟᱭᱰᱩ ᱫᱤᱵᱚᱥ ᱫᱚᱠᱚ ᱢᱟᱱᱟᱣ ᱮᱫᱟ᱾ ᱱᱤᱛᱚᱜ ᱫᱚ ᱞᱟᱦᱟ ᱥᱮᱫ ᱵᱚᱱ ᱧᱮᱞᱟ, ᱵᱷᱮᱞᱮᱱᱴᱟᱭᱤᱱ ᱰᱮ᱾ ᱛᱚ ᱵᱷᱮᱞᱮᱱᱴᱟᱭᱤᱱ ᱰᱮ ᱛᱤᱥ ᱠᱚ ᱢᱟᱱᱟᱣ ᱮᱫᱟ, ᱱᱚᱣᱟ ᱢᱟ ᱡᱚᱛᱚ ᱦᱚᱲ ᱵᱚᱱ ᱵᱟᱲᱟᱭ ᱜᱮᱭᱟ, ᱛᱚ ᱞᱟᱹᱭ ᱨᱮᱭᱟᱜ ᱡᱟᱹᱨᱩᱲ ᱵᱟᱹᱱᱩᱜᱼᱟ᱾ ᱟᱨ ᱤᱥᱠᱮ ᱵᱟᱫ ᱢᱮᱱᱟᱜᱼᱟ ᱵᱤᱥᱣ ᱥᱟᱢᱟᱡᱤᱠ ᱱᱭᱟᱭ ᱫᱤᱵᱚᱥ, ᱥᱟᱢᱟᱡᱤᱠ ᱱᱭᱟᱭ᱾ ᱛᱚ ᱥᱟᱢᱟᱡᱤᱠ ᱱᱭᱟᱭ ᱫᱚ ᱚᱠᱚᱭ ᱧᱟᱢᱟ? ᱥᱟᱢᱟᱡᱤᱠ ᱱᱮᱭᱟᱭ ᱫᱚ ᱩᱱᱤ ᱜᱮ ᱧᱟᱢᱟ ᱚᱠᱚᱭ ᱫᱚ ᱟᱹᱰᱤ ᱤᱱᱥᱟᱱᱮ ᱛᱟᱦᱮᱱᱚᱜ ᱠᱟᱱᱟ, ᱟᱹᱰᱤ ᱥᱟᱹᱨᱤᱯᱮ ᱛᱟᱦᱮᱱᱚᱜ ᱠᱟᱱᱟ, ᱦᱮᱸ ᱥᱮ ᱵᱟᱝ? ᱛᱚ ᱥᱟᱢᱟᱡᱤᱠ ᱱᱮᱭᱟᱭ ᱫᱚ ᱚᱱᱠᱟᱱ ᱦᱚᱲᱮ ᱫᱚ ᱡᱟᱹᱨᱩᱲᱮ ᱧᱟᱢ ᱜᱮᱭᱟ ᱚᱠᱚᱭ ᱫᱚ ᱟᱹᱰᱤ ᱤᱱᱥᱟᱱᱮ ᱛᱟᱦᱮᱱᱚᱜ ᱠᱟᱱᱟ, ᱟᱹᱰᱤ ᱤᱱᱥᱟᱱ, ᱤᱱᱥᱟᱱᱤᱧ ᱚᱞ ᱠᱮᱫᱟ᱾ ᱛᱚ ᱱᱚᱣᱟ ᱵᱚᱱ ᱰᱤᱠᱳᱰ ᱞᱟᱦᱟᱭᱟ᱾ I ᱵᱷᱚᱭᱮᱞ ᱠᱟᱱᱟ ᱠᱟᱴᱟᱜᱼᱟ, S, ᱚ ᱟᱪᱪᱷᱟ, ᱱᱚᱣᱟ ᱨᱮᱭᱟᱜ 0 ᱠᱟᱱᱟ᱾ A ᱵᱷᱚᱭᱮᱞ ᱠᱟᱱᱟ ᱠᱟᱴᱟᱜᱼᱟ, ᱛᱚ N ᱨᱮᱭᱟᱜ 2 ᱠᱟᱱᱟ, S ᱨᱮᱭᱟᱜ 0 ᱠᱟᱱᱟ, ᱟᱨ ᱱᱚᱰᱮ N ᱥᱟᱨᱮᱡ ᱠᱟᱱᱟ, N ᱨᱮᱭᱟᱜ 2 ᱠᱟᱱᱟ᱾ ᱛᱚ ᱱᱚᱣᱟ ᱞᱟᱥᱴ ᱨᱮ ᱚᱠᱟ 2 ᱥᱟᱨᱮᱡᱚᱜ ᱠᱟᱱᱟ, N, ᱢᱚᱛᱞᱚᱵ ᱞᱟᱥᱴ ᱨᱮ N ᱥᱟᱨᱮᱡᱚᱜ ᱠᱟᱱ ᱠᱷᱟᱡ 2 ᱥᱟᱨᱮᱡᱚᱜ ᱠᱟᱱᱟ, 2 ᱨᱮᱭᱟᱜ ᱢᱚᱛᱞᱚᱵ ᱱᱚᱣᱟ ᱫᱚ ᱱᱚᱰᱮ ᱫᱚ ᱯᱷᱮᱵᱽᱨᱩᱣᱟᱨᱤ ᱢᱟᱹᱦᱱᱟᱹ, ᱱᱚᱣᱟ ᱫᱚ ᱢᱟᱹᱦᱱᱟᱹᱭ, ᱱᱚᱣᱟ ᱞᱟᱥᱴ ᱨᱮ ᱚᱠᱟ ᱧᱮᱞᱚᱜ ᱠᱟᱱᱟ ᱚᱱᱟ ᱫᱚ ᱢᱟᱹᱦᱱᱟᱹᱭ ᱩᱫᱩᱜ ᱮᱫᱟ ᱚᱱᱟ ᱛᱮᱫᱚ᱾ ᱛᱚ 20 ᱛᱟᱹᱨᱤᱠᱷ ᱫᱩᱥᱨᱟ ᱢᱟᱹᱦᱱᱟᱹ, ᱢᱚᱛᱞᱚᱵ 20 ᱯᱷᱮᱵᱽᱨᱩᱣᱟᱨᱤ ᱫᱚ ᱥᱟᱢᱟᱡᱤᱠ ᱱᱮᱭᱟᱭ ᱫᱤᱵᱚᱥ ᱢᱟᱱᱟᱜ ᱠᱟᱱᱟ᱾ ᱤᱥᱠᱮ ᱵᱟᱫ ᱞᱟᱦᱟ ᱥᱮᱫ ᱵᱚᱱ ᱧᱮᱞᱟ, ᱨᱟᱥᱴᱨᱤᱭ ᱢᱟᱛᱨᱤ ᱵᱷᱟᱥᱟ ᱫᱤᱵᱚᱥ᱾ ᱢᱟᱛᱨᱤ ᱵᱷᱟᱥᱟ, ᱱᱚᱰᱮ ᱱᱚᱣᱟ ᱥᱚᱵᱫ ᱵᱚᱱ ᱥᱟᱵᱟ, ᱢᱟᱛᱨᱤ ᱵᱷᱟᱥᱟ᱾ ᱛᱚ ᱢᱟᱛᱨᱤ ᱵᱷᱟᱥᱟ ᱫᱚ ᱚᱠᱟᱴᱟᱜ ᱵᱷᱟᱥᱟ ᱵᱚᱱ ᱢᱮᱛᱟᱜ ᱠᱟᱱᱟ? ᱟᱵᱚ ᱥᱮᱱᱟᱜ, ᱦᱮᱸ ᱥᱮ ᱵᱟᱝ? ᱟᱵᱚ ᱥᱮᱱᱟᱜ ᱢᱚᱛᱞᱚᱵ ᱱᱚᱛᱮᱱᱟᱜ, ᱚᱠᱟ ᱱᱚᱛᱮᱱᱟᱜ ᱠᱟᱱᱟ, ᱟᱵᱚ ᱥᱮᱱᱟᱜ ᱠᱟᱱᱟ, ᱚᱱᱟ ᱠᱷᱟᱹᱛᱤᱨ ᱢᱟᱛᱨᱤ ᱵᱷᱟᱥᱟ ᱵᱚᱱ ᱢᱮᱛᱟᱜᱼᱟ᱾ ᱟᱵᱚ ᱥᱮᱱᱟᱜ ᱢᱚᱛᱞᱚᱵ ᱱᱚᱛᱮᱱᱟᱜ, ᱛᱚ ᱱᱚᱰᱮ ᱱᱚᱛᱮᱱᱟᱜ ᱤᱧ ᱚᱞ ᱠᱮᱫᱟ, ᱱᱚᱛᱮᱱᱟᱜ, ᱱᱚᱛᱮᱱᱟᱜ, ᱱᱚᱛᱮᱱᱟᱜ ᱵᱷᱟᱥᱟ ᱢᱟᱛᱨᱤ ᱵᱷᱟᱥᱟ ᱠᱟᱱᱟ ᱥᱮ ᱵᱟᱝ ᱠᱟᱱᱟ, ᱢᱮᱱᱠᱷᱟᱱ ᱱᱚᱰᱮ ᱫᱚ ᱭᱟᱫ ᱞᱟᱹᱜᱤᱫ ᱥᱮ ᱪᱮᱫ ᱞᱟᱹᱜᱤᱫ ᱱᱚᱣᱟ, ᱚᱱᱟ ᱫᱚ ᱱᱚᱝᱠᱟ ᱫᱚᱧ ᱵᱮᱱᱟᱣ ᱮᱫᱟ, ᱴᱷᱤᱠ ᱜᱮᱭᱟ᱾ ᱛᱚ O ᱵᱷᱚᱭᱮᱞ ᱠᱟᱱᱟ ᱠᱟᱴᱟᱜᱼᱟ, E ᱦᱚᱸ ᱵᱷᱚᱭᱮᱞ ᱠᱟᱱᱟ ᱠᱟᱴᱟᱜᱼᱟ, ᱱᱚᱣᱟ ᱠᱤᱱ ᱵᱟᱱᱟᱨ ᱠᱟᱴᱟᱜᱼᱟ᱾ ᱛᱚ ᱥᱟᱨᱮᱡ ᱮᱱᱟ N, N ᱨᱮᱭᱟᱜ 2, T ᱨᱮᱭᱟᱜ 1, N ᱨᱮᱭᱟᱜ ᱟᱨᱦᱚᱸ 2᱾ ᱛᱚ 21 ᱯᱷᱮᱵᱽᱨᱩᱣᱟᱨᱤ ᱢᱟᱛᱨᱤ ᱵᱷᱟᱥᱟ ᱫᱤᱵᱚᱥ ᱫᱚᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱠᱮᱱᱫᱨᱤᱭ ᱩᱛᱯᱟᱫ ᱥᱩᱞᱠ ᱫᱤᱵᱚᱥ᱾ ᱛᱚ ᱱᱚᱣᱟ ᱫᱚ ᱚᱠᱟ ᱞᱮᱠᱟ ᱵᱚᱱ ᱪᱮᱫᱟ? ᱱᱚᱣᱟ ᱫᱚᱵᱚᱱ ᱪᱮᱫᱟ ᱩᱛᱯᱟᱫ, ᱦᱮᱸ ᱥᱮ ᱵᱟᱝ? ᱩᱛᱯᱟᱫ, ᱩᱛᱯᱟᱫ ᱢᱚᱛᱞᱚᱵ ᱯᱨᱚᱰᱟᱠᱴ, ᱦᱮᱸ ᱥᱮ ᱵᱟᱝ? ᱟᱨ ᱥᱩᱞᱠ, ᱛᱚ ᱩᱛᱯᱟᱫ ᱥᱩᱞᱠ ᱫᱚ ᱚᱠᱚᱭ ᱦᱟᱛᱟᱣᱟ? ᱡᱮᱭᱥᱮ ᱠᱤ ᱱᱚᱣᱟ ᱢᱤᱫᱴᱮᱱ ᱩᱛᱯᱟᱫ ᱠᱟᱱᱟ, ᱯᱨᱚᱰᱟᱠᱴ ᱠᱟᱱᱟ, ᱦᱮᱸ ᱥᱮ ᱵᱟᱝ? ᱛᱚ ᱡᱟᱦᱟᱸᱭ ᱠᱩᱞᱤ ᱢᱮᱭᱟ ᱱᱚᱣᱟ ᱢᱤᱫᱴᱮᱱ ᱩᱛᱯᱟᱫ ᱠᱟᱱᱟ, ᱛᱚ ᱱᱚᱣᱟ ᱩᱛᱯᱟᱫ ᱨᱮᱭᱟᱜ ᱥᱩᱞᱠ ᱫᱚ ᱚᱠᱚᱭ ᱦᱟᱛᱟᱣᱟ? ᱛᱚ ᱟᱢ ᱫᱚ ᱪᱮᱫ ᱮᱢ ᱢᱮᱱᱟ? ᱚᱠᱚᱭᱟᱜ ᱯᱨᱚᱰᱟᱠᱴ ᱠᱟᱱᱟ, ᱚᱠᱚᱭᱟᱜ ᱩᱛᱯᱟᱫ ᱠᱟᱱᱟ, ᱛᱚ ᱩᱱᱤ ᱜᱮᱛᱚ ᱦᱟᱛᱟᱣᱟ, ᱚᱱᱟ ᱨᱮᱱ ᱢᱟᱹᱞᱤᱠ ᱜᱮᱛᱚ ᱦᱟᱛᱟᱣᱟ᱾ ᱛᱚ ᱡᱟᱦᱟᱸᱭ ᱠᱩᱞᱤ ᱢᱮᱭᱟ ᱱᱚᱣᱟ ᱩᱛᱯᱟᱫ ᱨᱮᱭᱟᱜ ᱥᱩᱞᱠ ᱚᱠᱚᱭ ᱦᱟᱛᱟᱣᱟ? ᱛᱚ ᱟᱢ ᱫᱚ ᱪᱮᱫ ᱮᱢ ᱢᱮᱱᱟ? ᱚᱠᱚᱭ ᱦᱟᱛᱟᱣᱟ? ᱚᱱᱟ ᱨᱮᱱ ᱢᱟᱹᱞᱤᱠ, ᱦᱮᱸ ᱥᱮ ᱵᱟᱝ? ᱛᱚ ᱪᱮᱫ ᱮᱢ ᱢᱮᱱᱟ? ᱚᱱᱟ ᱨᱮᱱ ᱢᱟᱹᱞᱤᱠ, ᱚᱱᱟ ᱯᱨᱚᱰᱟᱠᱴ ᱥᱮ ᱚᱱᱟ ᱩᱛᱯᱟᱫ ᱨᱮᱱ ᱢᱟᱹᱞᱤᱠ ᱮ ᱦᱟᱛᱟᱣᱟ᱾ ᱛᱚ ᱪᱮᱫ ᱮᱢ ᱢᱮᱱ ᱠᱮᱫᱟ ᱟᱢ ᱫᱚ? ᱚᱱᱟ ᱨᱮᱱ ᱢᱟᱹᱞᱤᱠ, ᱚᱠᱚᱭᱟᱜ ᱩᱛᱯᱟᱫ ᱠᱟᱱᱟ, ᱚᱱᱟ ᱨᱮᱱ ᱢᱟᱹᱞᱤᱠ ᱮ ᱦᱟᱛᱟᱣᱟ᱾ ᱚᱱᱟ ᱨᱮᱱ ᱢᱟᱹᱞᱤᱠ, ᱚᱱᱟ ᱨᱮᱱ ᱢᱟᱹᱞᱤᱠ, ᱪᱮᱫ ᱢᱮᱱ ᱠᱮᱫᱟ? ᱚᱱᱟ ᱨᱮᱱ ᱢᱟᱹᱞᱤᱠ, ᱦᱮᱸ ᱥᱮ ᱵᱟᱝ? ᱛᱚ O ᱵᱷᱚᱭᱮᱞ ᱠᱟᱱᱟ ᱠᱟᱴᱟᱜᱼᱟ, A ᱦᱚᱸ ᱵᱷᱚᱭᱮᱞ ᱠᱟᱱᱟ ᱠᱟᱴᱟᱜᱼᱟ, ᱵᱷᱚᱭᱮᱞ ᱥᱟᱱᱟᱢ ᱠᱟᱴᱟᱣ ᱪᱟᱵᱟᱭ ᱢᱮ᱾ N ᱨᱮᱭᱟᱜ 2 ᱠᱟᱱᱟ, R ᱨᱮᱭᱟᱜ 4 ᱠᱟᱱᱟ, N ᱨᱮᱭᱟᱜ 2 ᱠᱟᱱᱟ᱾ ᱛᱚ ᱱᱚᱣᱟ ᱞᱟᱥᱴ ᱨᱮᱢᱟ ᱢᱟᱹᱦᱱᱟᱹ ᱠᱟᱱᱟ᱾ ᱛᱚ 24 ᱯᱷᱮᱵᱽᱨᱩᱣᱟᱨᱤ ᱩᱛᱯᱟᱫ ᱥᱩᱞᱠ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱨᱟᱥᱴᱨᱤᱭ ᱵᱤᱜᱽᱭᱟᱱ ᱫᱤᱵᱚᱥ, ᱵᱤᱜᱽᱭᱟᱱ᱾ ᱱᱮᱛᱟᱨ ᱵᱤᱜᱽᱜᱟᱱ ᱩᱱᱟᱹᱜ ᱟᱸᱴ ᱞᱟᱦᱟ ᱪᱟᱵᱟᱭᱮᱱᱟ, ᱩᱱᱟᱹᱜ ᱟᱸᱴ ᱵᱤᱠᱥᱤᱛ ᱪᱟᱵᱟᱭᱮᱱᱟ, ᱵᱚᱞᱮ ᱱᱟᱹᱣᱤᱱ ᱱᱟᱹᱣᱤᱱ ᱪᱤᱡᱽ ᱠᱚ ᱟᱵᱤᱥᱠᱟᱨ ᱮᱫᱟ, ᱦᱮᱸ ᱥᱮ ᱵᱟᱝ? ᱩᱱᱟᱹᱜ ᱟᱸᱴ ᱵᱤᱠᱥᱤᱛ ᱪᱟᱵᱟᱭᱮᱱᱟ ᱵᱤᱜᱽᱜᱟᱱ, ᱱᱟᱹᱣᱤᱱ ᱱᱟᱹᱣᱤᱱ ᱪᱤᱡᱽ ᱠᱚ ᱟᱵᱤᱥᱠᱟᱨ ᱮᱫᱟ, ᱱᱟᱹᱣᱤᱱ ᱱᱟᱹᱣᱤᱱ᱾ ᱱᱟᱹᱣᱤᱱᱤᱧ ᱚᱞ ᱠᱮᱫᱟ᱾ ᱱᱚᱰᱮ ᱵᱷᱚᱭᱮᱞ ᱠᱟᱱᱟ, ᱱᱚᱣᱟ ᱠᱟᱴᱟᱣ ᱵᱮᱱ, ᱱᱚᱰᱮ ᱵᱚᱱ ᱵᱷᱚᱭᱮᱞ ᱠᱟᱱᱟ, ᱱᱚᱣᱟ ᱵᱚᱱ ᱠᱟᱴᱟᱣᱟ᱾ ᱮᱱ, ᱮᱱ ᱨᱮᱭᱟᱜ ᱫᱳ, ᱵᱷᱤ, ᱵᱷᱤ ᱨᱮᱭᱟᱜ ᱪᱮᱫ ᱠᱟᱱᱟ? ᱵᱷᱤ ᱨᱮᱭᱟᱜ 8 ᱠᱟᱱᱟ, ᱮᱱ ᱨᱮᱭᱟᱜ ᱫᱳ ᱠᱟᱱᱟ᱾ ᱛᱚ 28 ᱯᱷᱮᱵᱽᱨᱩᱣᱟᱨᱤ ᱨᱟᱥᱴᱨᱤᱭᱚ ᱵᱤᱜᱽᱜᱟᱱ ᱫᱤᱵᱚᱥ ᱫᱚᱠᱚ ᱢᱟᱱᱟᱣ ᱮᱫᱟ᱾ ᱛᱚ ᱛᱮᱦᱮᱧᱟᱜ ᱱᱚᱣᱟ ᱯᱷᱮᱵᱽᱨᱩᱣᱟᱨᱤ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱫᱚ ᱪᱟᱵᱟᱭᱮᱱᱟ᱾ ᱤᱥᱠᱮ ᱵᱟᱫ ᱟᱜᱽᱞᱟ ᱥᱟᱱᱰᱮ ᱫᱚ ᱢᱟᱨᱪ ᱢᱟᱹᱦᱱᱟᱹ ᱨᱮᱭᱟᱜ ᱤᱢᱯᱚᱨᱴᱮᱱᱴ ᱫᱤᱵᱚᱥ ᱵᱚᱱ ᱪᱮᱫᱟ᱾ ᱛᱚ ᱛᱮᱦᱮᱧ ᱫᱚ ᱱᱤᱱᱟᱹᱜ ᱦᱟᱹᱵᱤᱡ ᱜᱮ᱾ ᱟᱨ ᱡᱟᱦᱟᱸᱭ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱥᱮᱭᱟᱨ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ᱾